ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱨᱮᱱᱟᱜ ᱫᱮᱵᱽᱥᱩᱲ ᱟᱹᱛᱩ ᱨᱤᱱᱤᱡ ᱡᱟᱛᱨᱟ ᱦᱤᱨᱳ ᱡᱳᱥᱮᱯᱷ ᱦᱟᱸᱥᱫᱟ ᱛᱤᱠᱤᱱ ᱪᱟᱞᱟᱣᱮᱱ 8 ᱚᱜᱚᱥᱴ ᱦᱤᱞᱳᱜ ᱠᱤᱱ ᱵᱚᱸᱜᱟ ᱛᱟᱞᱟ ᱞᱮᱱᱟ᱾ ᱚᱱᱟᱛᱮ ᱟᱹᱠᱤᱱᱟᱜ ᱵᱷᱟᱸᱰᱟᱱ ᱠᱟᱹᱢᱤ ᱦᱚᱨᱟ 21 ᱚᱜᱚᱥᱴ ᱦᱤᱞᱳᱜ ᱱᱟᱯᱟᱭ ᱛᱮ ᱦᱩᱭ ᱥᱟᱹᱛ ᱞᱮᱱᱟ᱾ ᱱᱚᱣᱟ ᱵᱷᱟᱸᱰᱟᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱ ᱡᱟᱛᱨᱟ ᱯᱟᱹᱴᱤ ᱠᱚᱨᱮᱱ ᱢᱟᱹᱞᱤᱠ ᱥᱟᱶᱛᱮ ᱥᱟᱱᱟᱢ ᱡᱟᱛᱨᱟ ᱯᱟᱹᱴᱤ ᱠᱚᱨᱮᱱ ᱡᱟᱛᱨᱟ ᱵᱟᱰᱚᱦᱤ ᱠᱚᱲᱟ ᱠᱩᱲᱤ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱵᱟᱹᱵᱩ, ᱢᱟᱱᱫᱷᱟᱨ ᱜᱚᱢᱠᱮ, ᱤᱫᱤ ᱛᱟᱨᱟᱭ ᱢᱮ᱾ ᱛᱟᱞᱟ ᱢᱮ, ᱢᱟᱱᱫᱷᱟᱨ ᱜᱚᱢᱠᱮ᱾ ᱛᱟᱞᱟ ᱢᱮ, ᱢᱟᱱᱫᱷᱟᱨ ᱜᱚᱢᱠᱮ᱾ ᱤᱧ ᱜᱟᱛᱮ ᱵᱚᱱ ᱡᱚᱢ ᱞᱮᱜᱼᱟ, ᱢᱟᱱᱫᱷᱟᱨ ᱜᱚᱢᱠᱮ᱾ ᱟᱹᱰᱤ ᱢᱟᱨᱟᱝ ᱵᱟᱹᱦᱩ ᱠᱚ᱾ ᱟᱨ ᱜᱤᱫᱽᱨᱟᱹ ᱵᱟᱵᱚᱱ ᱛᱟᱦᱮᱸ ᱞᱮᱱ ᱛᱤᱧᱟ ᱵᱟᱹᱵᱩ᱾ ᱮ ᱵᱟᱹᱵᱩ᱾ ᱱᱩᱭ ᱫᱚ ᱟᱭᱳ ᱴᱷᱮᱱᱮᱢ ᱪᱟᱞᱟᱣᱮᱱᱟ ᱵᱟᱹᱵᱩ᱾ ᱟᱨ ᱜᱤᱫᱽᱨᱟᱹᱢ ᱛᱟᱦᱮᱸ ᱞᱮᱱ ᱛᱤᱧᱟ ᱵᱟᱹᱵᱩ᱾ ᱫᱚᱥᱟᱨ ᱠᱷᱚᱵᱚᱨ, ᱥᱮᱫᱟᱭ ᱦᱟᱯᱲᱟᱢ ᱵᱤᱫᱟᱹᱞ ᱠᱷᱚᱱ ᱜᱮ ᱟᱵᱚ ᱟᱹᱫᱤᱢ ᱠᱷᱮᱨᱣᱟᱲ ᱠᱚ ᱵᱚᱸᱜᱟ ᱵᱩᱨᱩ ᱪᱮᱛᱟᱱ ᱨᱮ ᱟᱹᱰᱤ ᱜᱟᱹᱦᱤᱨ ᱯᱟᱹᱛᱭᱟᱹᱣ ᱢᱮᱱᱟᱜᱼᱟ᱾ ᱚᱱᱟᱛᱮ ᱠᱟᱛᱷᱟ ᱨᱮᱠᱚ ᱢᱮᱱᱟ, ᱯᱟᱹᱛᱭᱟᱹᱣ ᱞᱮᱱᱠᱷᱟᱱᱮᱢ ᱵᱚᱸᱜᱟ, ᱵᱟᱢ ᱯᱟᱹᱛᱭᱟᱹᱣ ᱞᱮᱱᱠᱷᱟᱱ ᱫᱷᱤᱨᱤ᱾ ᱵᱚᱸᱜᱟ ᱵᱩᱨᱩ ᱠᱟᱹᱢᱤ ᱫᱚ ᱢᱮᱫ ᱛᱮ ᱵᱟᱝ ᱧᱮᱞᱚᱜ ᱨᱮᱦᱚᱸ ᱠᱟᱹᱢᱤ ᱛᱟᱠᱚ ᱟᱹᱰᱤ ᱦᱟᱦᱟᱲᱟ ᱜᱮᱭᱟ᱾ ᱵᱚᱸᱜᱟ ᱵᱩᱨᱩ ᱥᱮᱵᱟᱢ ᱜᱟᱱ ᱞᱮᱠᱷᱟᱱ ᱱᱤᱨᱟᱹᱭ ᱨᱮᱢ ᱛᱟᱦᱮᱱᱟ᱾ ᱱᱚᱝᱠᱟ ᱜᱮ ᱢᱤᱫ ᱵᱚᱸᱜᱟ ᱛᱷᱟᱱ ᱢᱮᱱᱟᱜᱼᱟ ᱢᱚᱭᱩᱨᱵᱷᱚᱸᱡᱽ ᱦᱚᱱᱚᱛ ᱨᱮᱱᱟᱜ ᱫᱷᱚᱱᱪᱤᱛᱤᱨ ᱟᱹᱛᱩ ᱨᱮ, ᱡᱟᱦᱟᱸ ᱫᱚ ᱵᱩᱨᱩ ᱡᱟᱱᱛᱟᱲ ᱵᱚᱸᱜᱟ ᱢᱮᱱᱛᱮ ᱠᱚ ᱢᱮᱛᱟᱜᱼᱟ᱾ ᱡᱟᱱᱛᱟᱲ ᱵᱚᱸᱜᱟ ᱨᱮᱫᱚ ᱯᱟᱹᱛᱭᱟᱹᱣ ᱤᱫᱤ ᱠᱟᱛᱮ ᱟᱹᱰᱤᱜᱟᱱ ᱠᱷᱮᱨᱣᱟᱲ ᱦᱚᱯᱚᱱ ᱠᱚ ᱵᱚᱸᱜᱟᱭᱟ᱾ ᱱᱚᱣᱟ ᱵᱚᱸᱜᱟ ᱫᱚ ᱢᱤᱫ ᱥᱟᱞ ᱨᱮ ᱢᱤᱫ ᱫᱷᱟᱣ ᱜᱮ ᱦᱩᱭᱩᱜᱼᱟ᱾ ᱡᱟᱱᱛᱟᱲ ᱵᱚᱸᱜᱟ ᱨᱮᱫᱚ ᱫᱟᱜ ᱡᱟᱹᱲᱤ, ᱪᱟᱹᱠᱨᱤ ᱵᱟᱹᱠᱨᱤ, ᱨᱩᱣᱟᱹ ᱨᱟᱵᱟᱝ, ᱜᱤᱫᱽᱨᱟᱹ ᱯᱤᱫᱽᱨᱟᱹ, ᱦᱟᱨᱟ ᱦᱩᱡᱟᱹ ᱥᱟᱶᱛᱮ ᱵᱤᱨ ᱡᱚᱱᱛᱩ ᱡᱟᱱᱣᱟᱨ ᱠᱚ ᱴᱚᱞᱟ ᱠᱚ ᱥᱮᱱ ᱟᱞᱚ ᱠᱚ ᱦᱤᱡᱩᱜ ᱢᱟ ᱟᱨ ᱵᱟᱹᱫᱽ ᱠᱷᱮᱛ ᱠᱚᱨᱮ ᱨᱳᱜᱽ ᱵᱮᱢᱟᱨ ᱠᱚ ᱟᱞᱚ ᱥᱤᱨᱡᱟᱹᱜ ᱢᱟ, ᱚᱱᱟ ᱠᱚ ᱤᱫᱤ ᱠᱟᱛᱮ ᱠᱚ ᱵᱚᱸᱜᱟ ᱵᱩᱨᱩᱭᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧ ᱫᱚ ᱡᱤᱛᱨᱟᱹᱭ ᱢᱩᱨᱢᱩ᱾ ᱟᱪᱪᱷᱟ᱾ ᱱᱚᱣᱟ ᱟᱹᱛᱩ ᱨᱮᱱ ᱫᱚ? ᱟᱹᱞᱤᱧ ᱢᱟᱹᱡᱷᱤ ᱦᱟᱲᱟᱢ ᱠᱟᱱᱟᱞᱤᱧ᱾ ᱟᱪᱪᱷᱟ᱾ ᱜᱚᱢᱠᱮ, ᱞᱟᱹᱭ ᱵᱤᱱ ᱥᱮ ᱛᱮᱦᱮᱧ ᱪᱮᱫ ᱞᱮᱠᱟ ᱵᱚᱸᱜᱟ ᱵᱩᱨᱩ? ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱟᱵᱚ ᱱᱚᱜᱼᱚᱭ ᱱᱟᱦᱟᱜ ᱡᱟᱱᱛᱟᱲ ᱢᱮᱱᱛᱮ ᱠᱚ ᱢᱮᱛᱟᱜᱼᱟ ᱵᱚᱱ, ᱢᱟᱱᱮ ᱵᱩᱨᱩ ᱡᱟᱱᱛᱟᱲ᱾ ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱱᱚᱜᱼᱚᱭ ᱥᱟᱛᱴᱤ ᱜᱨᱟᱢ ᱨᱮᱱ ᱦᱚᱲ ᱱᱟᱦᱟᱜ ᱮᱱᱛᱮᱱ ᱵᱚᱱ ᱵᱚᱸᱜᱟᱜ ᱠᱟᱱᱟ᱾ ᱢᱟᱱᱮ ᱡᱚᱛᱚ ᱦᱚᱲ ᱴᱚᱞᱟ ᱴᱚᱞᱟ ᱢᱤᱢᱤᱫᱴᱟᱝ ᱢᱤᱢᱤᱫᱴᱟᱝ ᱫᱟᱲᱮ ᱠᱚ ᱟᱹᱜᱩᱭᱮᱫ ᱠᱚᱣᱟ᱾ ᱱᱚᱝᱠᱟ ᱚᱠᱚᱭ ᱫᱚ ᱵᱷᱮᱰᱟ, ᱚᱠᱚᱭ ᱫᱚ ᱵᱚᱫᱟ, ᱚᱠᱚᱭ ᱫᱚ ᱯᱟᱹᱴᱷᱤ᱾ ᱟᱫᱚ ᱚᱱᱠᱟᱛᱮ ᱟᱫᱚ ᱱᱟᱦᱟᱜ ᱞᱮ ᱵᱚᱸᱜᱟ ᱢᱟ ᱱᱟᱦᱟᱜ ᱯᱮᱨᱮᱡ ᱩᱢᱟᱹᱲᱚᱜ ᱠᱟᱱᱟ ᱠᱚ᱾ ᱟᱫᱚ ᱱᱚᱣᱟ ᱠᱚᱦᱚᱸ ᱟᱞᱮ ᱦᱚᱸ ᱥᱚᱛᱚ ᱧᱮᱞ ᱤᱫᱤ ᱠᱟᱛᱮ ᱟᱠᱚ ᱴᱷᱮᱱ ᱞᱮ ᱨᱟᱜᱚᱜᱼᱟ᱾ ᱛᱚ ᱚᱱᱟ ᱠᱚ ᱥᱚᱛᱚ ᱜᱮᱠᱚ ᱜᱷᱚᱴᱚᱱᱟ ᱞᱮ ᱧᱮᱞ ᱞᱮᱜᱼᱟ᱾ ᱚᱱᱠᱟ ᱤᱫᱤ ᱠᱟᱛᱮ ᱡᱟᱨᱜᱮ ᱡᱟᱹᱯᱩᱫ ᱠᱚ ᱦᱚᱸ ᱱᱟᱯᱟᱭ ᱯᱩᱨᱟᱹᱣ ᱢᱟᱭ ᱢᱮᱱᱛᱮ ᱞᱮ ᱵᱚᱸᱜᱟ ᱡᱟᱱᱛᱟᱲ ᱫᱚ ᱵᱩᱨᱩᱭᱟ᱾ ᱜᱚᱢᱠᱮ ᱪᱮᱫ ᱵᱟᱠᱷᱨᱟ ᱵᱚᱱ ᱵᱚᱸᱜᱟᱭᱮᱫᱼᱟ? ᱟᱫᱚ ᱱᱚᱣᱟ ᱫᱚ ᱱᱟᱦᱟᱜ ᱚᱱᱮ ᱵᱩᱨᱩ ᱡᱟᱱᱛᱟᱲ ᱠᱚ ᱢᱮᱱᱟ ᱫᱚ ᱥᱮᱫᱟᱭ ᱠᱷᱚᱱᱟᱜ᱾ ᱟᱫᱚ ᱢᱤᱫᱴᱟᱝ ᱥᱮᱫᱟᱭ ᱠᱷᱚᱱ ᱦᱮᱡ ᱟᱠᱟᱱᱟ ᱡᱟᱱᱛᱟᱲ, ᱵᱩᱨᱩ ᱡᱟᱱᱛᱟᱲ᱾ ᱟᱫᱚ ᱚᱱᱟ ᱡᱟᱱᱛᱟᱲ ᱨᱮᱭᱟᱜ ᱤᱭᱟᱹ ᱫᱚ ᱱᱟᱦᱟᱜ ᱟᱹᱞᱤᱧ ᱦᱚᱸ ᱩᱱᱟᱹᱜ ᱵᱟᱹᱞᱤᱧ ᱪᱮᱫ ᱪᱮᱫ ᱵᱚ ᱩᱯᱠᱟᱹᱨᱚᱜ ᱠᱟᱱᱟ ᱡᱟᱱᱛᱟᱲ ᱟᱫᱚ ᱩᱯᱠᱟᱹᱨ ᱢᱮᱱᱛᱮ ᱫᱚ ᱱᱚᱜᱼᱚᱭ ᱱᱟᱦᱟᱜ ᱟᱵᱚ ᱱᱟᱦᱟᱜ ᱵᱩᱨᱩ ᱦᱟᱨᱟ ᱠᱚᱵᱚᱱ ᱫᱟᱬᱟᱱᱟ, ᱟᱨ ᱵᱟᱝ ᱵᱟᱠᱷᱟᱱ ᱫᱚ ᱱᱚᱜᱼᱚᱭ ᱫᱟᱜ ᱠᱚ ᱮᱢᱟᱱ ᱠᱚ ᱜᱮ ᱟᱵᱚ ᱵᱟᱹᱫᱽ ᱠᱚᱨᱮ ᱵᱚᱱ ᱠᱟᱹᱢᱤᱭᱟ᱾ ᱠᱤᱱᱛᱩ ᱱᱩᱠᱩ ᱱᱟᱦᱟᱜ ᱵᱤᱧ ᱠᱚ ᱠᱤᱫᱤᱧ ᱠᱚ ᱟᱨ ᱵᱟᱝᱠᱷᱟᱱ ᱫᱚ ᱱᱩᱠᱩ ᱡᱚᱸᱠ ᱠᱚ ᱮᱢᱟᱱ ᱠᱚ, ᱩᱱᱠᱩ ᱠᱚᱦᱚᱸ ᱟᱞᱚ ᱠᱚ ᱞᱟᱜᱟᱜ ᱢᱟ᱾ ᱛᱟᱨᱯᱚᱨᱮ ᱟᱵᱚ ᱱᱟᱯᱟᱭ ᱨᱮᱜᱮ ᱵᱚᱱ ᱛᱟᱦᱮᱱ ᱢᱟ᱾ ᱥᱟᱶᱟᱭ ᱠᱚ ᱥᱟᱶᱟᱭ ᱠᱚᱦᱚᱸ ᱵᱩᱜᱤ ᱨᱮᱜᱮ ᱥᱟᱶᱟᱭ ᱢᱟᱭ᱾ ᱟᱨ ᱢᱤᱦᱩ ᱢᱮᱨᱚᱢ ᱠᱚ ᱠᱚ ᱫᱟᱬᱟᱱᱟ ᱵᱤᱨ ᱠᱟᱲᱮ ᱡᱟᱦᱟᱸ, ᱩᱱᱠᱩ ᱠᱚᱦᱚᱸ ᱱᱟᱯᱟᱭ ᱨᱮᱜᱮ ᱠᱚ ᱛᱟᱦᱮᱱ ᱢᱟ᱾ ᱚᱱᱟ ᱠᱷᱟᱹᱛᱤᱨ ᱡᱟᱱᱛᱟᱲ ᱵᱚᱱ ᱚᱱᱟ ᱫᱚ ᱡᱟᱱᱛᱟᱲ ᱚᱱᱟᱛᱮ᱾ ᱟᱹᱞᱤᱧᱟᱜ ᱧᱩᱛᱩᱢ ᱫᱚ ᱵᱤᱡᱚᱭ ᱦᱮᱢᱵᱨᱚᱢ, ᱟᱹᱛᱩ ᱛᱟᱹᱞᱤᱧ ᱫᱚ ᱪᱩᱭᱯᱩᱥ᱾ ᱛᱤᱱᱟᱹᱜ ᱡᱷᱟᱹᱞ ᱠᱷᱚᱱ ᱵᱤᱱ ᱟᱹᱞᱤᱧ ᱞᱤᱧ ᱦᱮᱡ ᱟᱠᱟᱱᱟ 16 ᱠᱤᱞᱳᱢᱤᱴᱟᱨ ᱠᱷᱚᱱᱟᱜ᱾ ᱟᱪᱪᱷᱟ, ᱪᱮᱫ ᱵᱟᱠᱷᱨᱟ ᱵᱤᱱ ᱦᱮᱡ ᱟᱠᱟᱱᱟ? ᱟᱹᱞᱤᱧ ᱱᱚᱰᱮ ᱡᱟᱱᱛᱷᱟᱲ ᱵᱚᱸᱜᱟ ᱦᱩᱭᱩᱜ ᱠᱟᱱᱟ, ᱚᱱᱟ ᱤᱭᱟᱹᱛᱮ ᱱᱚᱰᱮ ᱟᱸᱡᱚᱢ ᱧᱟᱢ ᱠᱟᱛᱮ ᱞᱤᱧ ᱦᱮᱡ ᱟᱠᱟᱱᱟ᱾ ᱪᱮᱫ ᱠᱚᱵᱤᱱ ᱟᱸᱡᱚᱢ ᱞᱟᱜᱼᱟ? ᱟᱸᱡᱚᱢ ᱟᱠᱟᱫ ᱞᱤᱧ ᱱᱚᱰᱮ ᱟᱹᱰᱤ ᱥᱚᱛᱚ, ᱡᱮᱢᱚᱱ ᱵᱚᱸᱜᱟ ᱞᱮᱠᱷᱟᱱ ᱫᱚ ᱟᱹᱰᱤ ᱥᱚᱛᱚ ᱡᱤᱱᱤᱥ ᱧᱟᱢᱚᱜᱼᱟ᱾ ᱪᱮᱫ ᱵᱤᱱ ᱢᱟᱹᱱᱥᱤᱠ ᱠᱮᱜᱼᱟ ᱱᱚᱰᱮ? ᱟᱹᱞᱤᱧ ᱞᱤᱧ ᱢᱟᱹᱱᱥᱤᱠ ᱟᱠᱟᱫ ᱢᱤᱫᱴᱟᱝ ᱵᱚᱫᱟ ᱞᱤᱧ ᱢᱟᱹᱱᱥᱤᱠ ᱟᱠᱟᱫᱟ᱾ ᱪᱮᱫ ᱵᱟᱠᱷᱨᱟ? ᱟᱹᱞᱤᱧ ᱫᱚ ᱢᱤᱫᱴᱟᱝ ᱠᱩᱲᱤ ᱜᱤᱫᱽᱨᱟᱹ ᱚᱞᱚᱜ ᱠᱟᱱ ᱛᱟᱹᱞᱤᱧ, ᱡᱮᱢᱛᱤ ᱯᱟᱥ ᱢᱟ ᱚᱱᱟ᱾ ᱚᱱᱟ ᱠᱷᱟᱹᱛᱤᱨ᱾ ᱦᱳᱭ᱾ ᱟᱹᱞᱤᱧᱟᱜ ᱧᱩᱛᱩᱢ ᱫᱚ ᱨᱩᱯᱟᱹᱭ ᱦᱟᱸᱥᱫᱟ᱾ ᱟᱹᱞᱤᱧ ᱫᱚ ᱨᱟᱡᱚ ᱢᱟᱹᱡᱷᱤ ᱦᱚᱯᱚᱱ ᱠᱟᱱᱟ᱾ ᱟᱹᱛᱩ ᱫᱚ? ᱟᱹᱛᱩ ᱫᱷᱚᱱᱪᱤᱛᱨᱤ᱾ ᱚ᱾ ᱪᱮᱫ ᱵᱟᱠᱷᱨᱟ ᱯᱮ ᱵᱚᱸᱜᱟᱜ ᱠᱟᱱᱟ ᱱᱚᱰᱮ? ᱪᱮᱫ ᱵᱚᱸᱜᱟ ᱠᱟᱱᱟ? ᱱᱚᱣᱟ ᱫᱚ ᱟᱞᱮ ᱫᱚ ᱡᱟᱱᱛᱟᱲ ᱵᱚᱸᱜᱟ ᱞᱮ ᱢᱮᱛᱟᱜᱼᱟ᱾ ᱱᱚᱣᱟ ᱟᱥᱟᱲ ᱵᱚᱸᱜᱟ, ᱱᱚᱣᱟ ᱟᱥᱟᱲ ᱵᱚᱸᱜᱟ ᱞᱮ ᱵᱚᱸᱜᱟᱭᱮᱜᱼᱟ, ᱜᱚᱢᱦᱟ ᱵᱟᱥ ᱢᱟᱲᱟᱝ ᱫᱷᱟᱨᱟ ᱞᱮ ᱵᱚᱸᱜᱟᱭᱟ᱾ ᱟᱪᱪᱷᱟ ᱜᱚᱢᱠᱮ, ᱪᱮᱫ ᱵᱟᱠᱷᱨᱟ ᱯᱮ ᱵᱚᱸᱜᱟᱭᱟ ᱜᱚᱢᱠᱮ? ᱱᱚᱣᱟ ᱫᱚᱞᱮ ᱵᱚᱸᱜᱟᱭᱟ, ᱡᱚᱛᱚ ᱨᱚᱠᱚᱢᱟᱜ ᱠᱟᱹᱢᱤ ᱮᱢᱟᱭ᱾ ᱢᱮᱱᱫᱚ ᱚᱠᱚᱭ ᱡᱩᱫᱤ ᱪᱟᱹᱠᱨᱤ ᱵᱟᱠᱷᱨᱟᱭ ᱢᱟᱹᱱᱥᱤᱠ ᱠᱟᱛᱮ ᱵᱚᱸᱜᱟᱭᱟᱭ, ᱚᱱᱟ ᱪᱟᱹᱠᱨᱤ ᱦᱚᱸᱠᱚ ᱧᱟᱢᱮᱜᱼᱟ᱾ ᱚᱠᱚᱭ ᱡᱩᱫᱤ ᱠᱚᱲᱟ ᱜᱤᱫᱽᱨᱟᱹᱭ ᱠᱷᱚᱡᱽ ᱠᱟᱱᱟ, ᱠᱚᱲᱟ ᱜᱤᱫᱽᱨᱟᱹ ᱦᱚᱸᱠᱚ ᱦᱩᱭᱩᱜ ᱠᱟᱱᱟ᱾ ᱚᱠᱚᱭ ᱡᱩᱫᱤ ᱵᱤᱵᱷᱤᱱᱱᱚ ᱯᱨᱚᱠᱟᱨ ᱱᱚᱝᱠᱟ ᱚᱠᱚᱭ ᱪᱮᱫ ᱠᱷᱚᱡᱟᱭ, ᱚᱱᱟᱜᱮ ᱦᱩᱭ ᱫᱟᱲᱮᱭᱟᱜ ᱠᱟᱱᱟ᱾ ᱚᱱᱟ ᱦᱩᱭ ᱠᱟᱛᱮ ᱱᱚᱜᱼᱚᱭ ᱞᱮ ᱧᱮᱞ ᱟᱠᱟᱫᱼᱟ, ᱟᱹᱰᱤ ᱥᱮᱨᱢᱟ ᱞᱮ ᱵᱚᱸᱜᱟᱭᱟ, ᱢᱮᱱᱫᱚ ᱟᱹᱰᱤ ᱥᱮᱫᱟᱭ ᱟᱭᱢᱟ ᱠᱷᱚᱱ ᱵᱚᱸᱜᱟ᱾ ᱟᱨ ᱪᱮᱫ ᱠᱚᱯᱮ ᱵᱚᱸᱜᱟᱭᱮᱫᱼᱟ? ᱟᱨ ᱫᱚ ᱵᱚᱸᱜᱟᱭᱮᱫᱼᱟ ᱱᱚᱜᱼᱚᱭ ᱫᱟᱜ, ᱟᱞᱮ ᱚᱠᱟ ᱪᱟᱥᱵᱟᱥ ᱵᱮᱥ ᱦᱩᱭᱩᱜ ᱵᱟᱠᱷᱨᱟ ᱞᱮ ᱵᱚᱸᱜᱟᱭᱮᱫᱼᱟ᱾ ᱟᱪᱪᱷᱟ᱾ ᱱᱤᱭᱟᱹ ᱠᱚ ᱵᱚᱸᱜᱟ ᱠᱟᱛᱮ ᱱᱚᱜᱼᱚᱭ ᱯᱟᱹᱛᱭᱟᱹᱣ ᱠᱟᱛᱮ ᱢᱮᱱᱟᱜ ᱞᱮᱭᱟ, ᱫᱟᱜ ᱩᱛᱤ ᱥᱩᱛᱤ ᱫᱟᱜᱟᱭ᱾ ᱟᱞᱮ ᱞᱮ ᱵᱚᱸᱜᱟ ᱠᱮᱫ ᱢᱟᱱᱮ ᱩᱛᱤ ᱥᱩᱛᱤ ᱫᱟᱜᱟᱭ᱾ ᱟᱪᱪᱷᱟ, ᱡᱟᱱᱛᱟᱲ ᱵᱚᱸᱜᱟ᱾ ᱡᱟᱱᱛᱟᱲ ᱵᱚᱸᱜᱟ ᱞᱮ ᱢᱮᱛᱟᱜᱼᱟ ᱱᱚᱣᱟ ᱫᱚ᱾ ᱴᱷᱤᱠ ᱠᱤ ᱜᱚᱢᱦᱟ ᱠᱷᱚᱱ 3 ᱫᱤᱱ ᱵᱟᱨᱥᱤᱧ ᱱᱚᱝᱠᱟ ᱢᱟᱲᱟᱝ ᱞᱮ ᱵᱚᱸᱜᱟᱭᱟ᱾ ᱜᱚᱢᱠᱮ, ᱛᱤᱱᱟᱹᱝ ᱟᱹᱛᱩ ᱨᱤᱱ ᱢᱟᱹᱡᱷᱤ ᱠᱚᱠᱚ ᱱᱚᱰᱮ ᱵᱚᱸᱜᱟᱭᱟ? ᱟᱞᱮ ᱢᱚᱬᱮ ᱛᱩᱨᱩᱭ ᱜᱟᱱ ᱟᱹᱛᱩ ᱨᱤᱱ ᱞᱮ ᱵᱚᱸᱜᱟᱭᱟ᱾ ᱛᱩᱨᱩᱭ ᱴᱚᱞᱟ ᱨᱤᱱ ᱟᱹᱛᱩ ᱢᱮᱥᱟ ᱠᱟᱛᱮ ᱡᱚᱛᱚ ᱱᱚᱰᱮ ᱞᱮ ᱵᱚᱸᱜᱟᱭᱟ᱾ ᱠᱚᱢ ᱥᱮ ᱠᱚᱢ ᱟᱞᱮ 25-30ᱴᱤ ᱵᱚᱫᱟ ᱠᱚ ᱵᱚᱸᱜᱟᱜᱼᱟ᱾ ᱟᱪᱪᱷᱟ᱾ ᱢᱩᱪᱟᱹᱫ ᱠᱷᱚᱵᱚᱨ᱾ ᱵᱟᱨᱤᱯᱚᱫᱟ ᱠᱷᱚᱱ ᱚᱢᱚᱨᱫᱟ ᱦᱮᱡ ᱟᱠᱟᱱ ᱦᱚᱨ ᱨᱮᱱᱟᱜ ᱢᱩᱥᱟᱹᱢᱟᱹᱨᱤ ᱥᱩᱨ ᱨᱮ ᱢᱤᱫ ᱫᱟᱨᱮ ᱨᱮ ᱛᱟᱹᱠᱤᱡ ᱠᱟᱛᱮ ᱯᱚᱨᱤᱵᱟᱨ ᱞᱟᱫᱮ ᱟᱠᱟᱫ ᱢᱤᱫ ᱯᱤᱠᱚᱯ ᱵᱷᱮᱱ ᱜᱩᱲᱫᱟᱹᱣ ᱟᱠᱟᱱᱟ᱾ ᱯᱤᱠᱚᱯ ᱨᱮ ᱛᱟᱦᱮᱸ ᱠᱟᱱ ᱠᱚ ᱯᱮ ᱦᱚᱲ ᱠᱚ ᱟᱜᱷᱟᱛ ᱟᱠᱟᱱ ᱵᱮᱲᱟ ᱨᱮ ᱢᱤᱫ ᱦᱚᱲ ᱫᱚ ᱟᱹᱰᱤ ᱡᱳᱨ ᱜᱮ ᱵᱟᱡᱟᱣ ᱟᱠᱟᱱᱟᱭ ᱢᱮᱱᱛᱮ ᱵᱟᱲᱟᱭ ᱟᱠᱟᱱᱟ᱾ ᱚᱱᱟ ᱜᱟᱹᱰᱤ ᱫᱚ ᱪᱟᱞᱟᱣᱮᱱ 19 ᱚᱜᱚᱥᱴ ᱦᱤᱞᱳᱜ ᱧᱤᱫᱟᱹ ᱵᱮᱲᱟ ᱵᱟᱝᱨᱤᱯᱩᱥᱤ ᱠᱷᱚᱱ ᱯᱚᱨᱤᱵᱟᱨ ᱥᱟᱜᱟᱲ ᱠᱟᱛᱮ ᱵᱟᱹᱞᱤᱭᱟᱹᱯᱟᱲ ᱥᱮᱱ ᱪᱟᱞᱟᱜ ᱠᱟᱱ ᱛᱟᱦᱮᱸ ᱫᱚ᱾ ᱛᱚᱵᱮ ᱨᱟᱥᱜᱳᱵᱤᱱᱫᱯᱩᱨ ᱛᱷᱟᱱᱟ ᱨᱮᱱᱟᱜ ᱢᱩᱥᱟᱹᱢᱟᱹᱨᱤ ᱴᱷᱮᱱ ᱢᱤᱫᱴᱟᱝ ᱫᱟᱨᱮ ᱨᱮ ᱛᱟᱹᱠᱤᱡ ᱠᱟᱛᱮ ᱦᱚᱨ ᱨᱮ ᱯᱟᱹᱞᱴᱤ ᱞᱮᱱ ᱛᱟᱦᱮᱸ ᱫᱚ᱾ ᱤᱱᱟᱹ ᱚᱠᱛᱚ ᱨᱮ ᱧᱤᱫᱟᱹ ᱰᱤᱭᱩᱴᱤ ᱯᱩᱞᱤᱥ ᱥᱮᱴᱮᱨ ᱠᱟᱛᱮ ᱟᱜᱷᱟᱛ ᱟᱠᱟᱱ ᱯᱮ ᱦᱚᱲ ᱥᱩᱯᱩᱨ ᱦᱟᱥᱯᱟᱛᱟᱞ ᱨᱟᱥᱜᱳᱵᱤᱱᱫᱯᱩᱨ ᱨᱮᱠᱚ ᱵᱷᱩᱨᱛᱤ ᱞᱮᱫ ᱠᱚ ᱛᱟᱦᱮᱸ ᱫᱚ᱾ ᱱᱚᱝᱠᱟ ᱜᱮ ᱟᱨᱦᱚᱸ ᱵᱟᱵᱚᱱ ᱜᱷᱟᱹᱴᱤ ᱵᱩᱨᱩ ᱪᱮᱛᱟᱱ ᱫᱩᱣᱟᱹᱨᱥᱤᱱᱤ ᱜᱷᱟᱹᱴᱤ ᱠᱷᱚᱱ ᱵᱟᱨᱭᱟ ᱴᱨᱟᱠ ᱦᱩᱡᱩᱲ ᱧᱩᱨ ᱟᱠᱟᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾